ᱠᱟᱱ ᱜᱮᱭᱟ᱾ ᱫᱷᱚᱨᱚᱢ ᱪᱮᱫ ᱠᱟᱱᱟ? ᱫᱷᱚᱨᱚᱢ ᱢᱟ ᱟᱫᱚ ᱤᱧ ᱢᱟ ᱵᱟᱹᱧ ᱵᱟᱰᱟᱭ ᱛᱟᱞᱟᱣ ᱟᱠᱟᱫ᱾ ᱟᱢ ᱵᱚᱭᱦᱟ ᱞᱟᱹᱭ ᱢᱮ᱾ ᱫᱷᱚᱨᱚᱢ ᱠᱮ ᱵᱟᱨᱮ ᱛᱮᱫᱚ ᱤᱧ ᱦᱚᱸ ᱵᱟᱹᱧ ᱵᱟᱰᱟᱭ ᱛᱟᱞᱟᱣ ᱟᱠᱟᱫᱟ, ᱮᱱᱛᱮ ᱵᱟᱹᱧ ᱟᱢ ᱵᱚᱭᱦᱟ ᱞᱟᱹᱭ ᱢᱮ᱾ ᱚᱱᱟ ᱜᱮ ᱵᱚᱭᱦᱟ ᱵᱚᱞᱮ᱾ ᱟᱭᱳ, ᱪᱮᱫ ᱠᱟᱱᱟ ᱫᱷᱚᱨᱚᱢ ᱢᱚᱛᱞᱚᱵ? ᱥᱟᱨᱱᱟ ᱫᱷᱚᱨᱚᱢ᱾ ᱵᱟᱝ, ᱵᱟᱝ᱾ ᱫᱷᱚᱨᱚᱢ ᱫᱚ ᱥᱟᱨᱱᱟ ᱫᱷᱚᱨᱚᱢ ᱭᱟ, ᱮᱱᱛᱮ ᱦᱤᱱᱫᱩ ᱫᱷᱚᱨᱚᱢ ᱭᱟ, ᱡᱟᱦᱟᱱᱟᱜ ᱜᱮ᱾ ᱫᱷᱚᱨᱚᱢ ᱢᱚᱛᱞᱚᱵ ᱪᱮᱫ? ᱫᱷᱚᱨᱚᱢ ᱢᱚᱛᱞᱚᱵ ᱫᱚ ᱮᱱᱛᱮ ᱱᱤᱛᱚᱜ ᱡᱚ ᱯᱩᱡᱟᱹᱭᱮᱫ ᱠᱟᱱ᱾ ᱪᱟᱦᱮ ᱦᱳ ᱢᱟᱹᱡᱷᱤ, ᱡᱟ ᱫᱟᱨᱩ ᱞᱮᱞᱮ ᱟᱢ ᱨᱮᱱ ᱟᱹᱭ ᱢᱟᱹᱭ ᱴᱷᱮᱡ ᱫᱚ ᱦᱮᱡ ᱠᱟᱛᱮ ᱯᱟᱱᱛᱮ ᱠᱟᱛᱮ ᱜᱟᱞᱢᱟᱨᱟᱜᱼᱟᱭ᱾ ᱠᱟᱱᱟ ᱥᱮ ᱵᱟᱝ ᱱᱚᱣᱟ ᱫᱷᱟᱹᱨᱛᱤ ᱨᱮ? ᱦᱟᱨ ᱴᱚᱞᱟ ᱨᱮ ᱟᱵᱚ ᱦᱚᱲ ᱦᱚᱯᱚᱱᱟᱜ ᱠᱟᱱᱟ, ᱞᱟᱹᱴᱩ ᱵᱤᱡᱽᱱᱮᱥ ᱠᱟᱱ ᱛᱟᱵᱚᱱᱟ ᱯᱟᱹᱣᱨᱟᱹ᱾ ᱚᱠᱟᱨᱮ ᱦᱩᱭ ᱠᱟᱱ, ᱪᱮᱫ ᱠᱟᱨᱚᱱ ᱛᱮ ᱦᱩᱭ ᱠᱟᱱᱟ? ᱪᱮᱫ ᱠᱟᱨᱚᱱ ᱛᱮ ᱦᱩᱭ ᱠᱟᱱᱟ ᱡᱷᱟᱜᱽᱲᱟ? ᱡᱷᱟᱜᱽᱲᱟ ᱫᱚ ᱱᱚᱰᱮ ᱫᱚ ᱪᱮᱫ ᱵᱟᱨᱮ ᱛᱮ ᱦᱩᱭ ᱠᱟᱱᱟ? ᱤᱧ ᱢᱟ ᱮᱱᱛᱮ ᱵᱟᱦᱨᱮ ᱠᱷᱚᱱ ᱡᱟᱱᱠᱟᱨᱤ ᱵᱟᱹᱱᱩᱜ᱾ ᱟᱢ ᱵᱚᱭᱦᱟ ᱞᱟᱹᱭ ᱢᱮ, ᱟᱢ ᱫᱚᱢ ᱛᱟᱦᱮᱸ ᱠᱟᱱ ᱜᱮᱭᱟ᱾ ᱵᱟᱞᱮ ᱵᱟᱰᱟᱭᱟ ᱟᱞᱮ ᱫᱚ᱾ ᱵᱟᱝ᱾ ᱪᱮᱫ ᱤᱧ ᱢᱮᱱᱟ, ᱟᱵᱚ ᱥᱚᱢᱟᱡᱽ ᱛᱟᱞᱟ ᱨᱮᱱ ᱠᱚᱲᱟ ᱦᱮᱸ ᱱᱚᱝᱠᱟ ᱯᱟᱲᱦᱟᱣ ᱠᱟᱱᱟ ᱠᱚ, ᱛᱤᱱᱟᱹᱜ ᱫᱷᱟᱹᱵᱤᱡ ᱯᱮ ᱯᱟᱲᱦᱟᱣ ᱠᱟᱱᱟ ᱯᱮ? ᱵᱟᱞᱮ ᱯᱟᱲᱦᱟᱣ ᱠᱟᱱᱟ᱾ ᱵᱚᱞᱮ ᱟᱠᱚᱣᱟᱜ ᱟᱛᱳ ᱨᱮᱱᱟᱜ ᱜᱮ ᱵᱟᱠᱚ ᱵᱟᱲᱟᱭᱟ᱾ ᱱᱚᱰᱮ ᱩᱱᱟᱹᱜ ᱦᱚᱲ ᱠᱚ ᱡᱟᱢᱟᱣ ᱟᱠᱟᱱ, ᱟᱞᱮ ᱩᱱᱟᱹᱜ ᱠᱟᱹᱴᱷᱤᱭᱟᱹᱲ ᱡᱤᱞᱟᱹ ᱠᱷᱚᱱ ᱦᱮᱡ ᱟᱠᱟᱱ, ᱞᱮᱠᱤᱱ ᱱᱚᱰᱮᱱ ᱠᱚ ᱠᱚᱲᱟ ᱵᱟᱠᱚ ᱵᱟᱲᱟᱭᱟ ᱪᱮᱫ ᱜᱮ᱾ ᱟᱫᱚ ᱪᱮᱫ ᱤᱧ ᱢᱮᱱᱟ, ᱟᱫᱚ ᱪᱮᱫ ᱤᱧ ᱢᱮᱱᱟ, ᱤᱧ ᱦᱚᱸ ᱱᱩᱠᱩ ᱠᱚᱴᱷᱮᱱ ᱜᱟᱞᱢᱟᱨᱟᱣ ᱛᱮ ᱤᱧ ᱦᱚᱸ ᱫᱤᱢᱟᱜᱽ ᱜᱮ ᱵᱟᱝ ᱠᱟᱱᱟ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱟᱯᱮ ᱯᱮ ᱛᱮᱦᱮᱧ ᱥᱮᱴᱮᱨ ᱟᱠᱟᱱᱟ, ᱛᱮᱦᱮᱧ, ᱪᱮᱫ ᱧᱩᱛᱩᱢ? ᱵᱟᱝ, ᱵᱟᱝ, ᱥᱟᱦᱟᱨᱥᱟ ᱡᱮᱞᱟ ᱟᱨ ᱯᱨᱚᱠᱷᱚᱸᱰ ᱥᱚᱱᱯᱟᱨᱥᱟ ᱟᱨ ᱟᱹᱛᱩ ᱧᱩᱛᱩᱢ ᱫᱚ ᱵᱳᱣᱟᱲᱤ ᱥᱟᱱᱛᱷᱟᱞᱤ ᱴᱚᱞᱟ᱾ ᱱᱚᱰᱮ ᱜᱮ ᱟᱵᱚ ᱥᱚᱢᱟᱡᱽ ᱛᱟᱞᱟᱨᱮ ᱟᱹᱰᱤ ᱟᱸᱴ ᱵᱚᱞᱮ ᱫᱷᱚᱨᱚᱢ ᱵᱟᱨᱮᱛᱮ ᱟᱹᱰᱤ ᱟᱸᱴ ᱵᱚᱞᱮ ᱡᱷᱟᱜᱽᱲᱟ ᱦᱩᱭᱩᱜ ᱠᱟᱱᱟ, ᱟᱭᱢᱟ ᱞᱮᱠᱟᱱ ᱠᱚᱪᱞᱚᱱ ᱦᱩᱭᱩᱜ ᱠᱟᱱᱟ, ᱟᱭᱢᱟ ᱞᱮᱠᱟᱱ ᱠᱟᱛᱷᱟ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ᱾ ᱞᱮᱠᱤᱱ ᱚᱱᱟ ᱵᱟᱨᱮ ᱛᱮᱜᱮ ᱛᱮᱦᱮᱧ ᱫᱚ ᱜᱟᱞᱢᱟᱨᱟᱣᱟ ᱵᱚᱞᱮ, ᱱᱚᱰᱮ ᱡᱮᱛᱱᱟ ᱠᱚ ᱡᱟᱢᱟᱣ ᱟᱠᱟᱱ ᱱᱤᱭᱟᱹ ᱟᱛᱳ ᱨᱮᱱ ᱦᱚᱲ ᱢᱮᱱᱟᱜ ᱠᱚᱣᱟ, ᱟᱠᱚ ᱪᱚ ᱥᱮᱸᱜᱮᱞ ᱚᱵᱷᱤᱭᱟᱱ ᱨᱮ ᱠᱟᱨᱭᱚᱠᱚᱨᱛᱟ ᱢᱮᱱᱟᱜ ᱠᱚᱣᱟ᱾ ᱟᱨ ᱱᱤᱭᱟᱹ ᱫᱚ ᱦᱮᱡ ᱟᱠᱟᱱ ᱡᱚ, ᱱᱩᱠᱩ ᱥᱮᱸᱜᱮᱞ ᱚᱵᱷᱤᱭᱟᱱ ᱩᱯᱚᱨ ᱨᱮᱜᱮ ᱡᱟᱫᱟ ᱱᱩᱠᱩ ᱫᱳᱥᱤ ᱫᱚ ᱴᱷᱟᱨᱟᱣ, ᱵᱚᱞᱮ ᱱᱩᱭ ᱪᱮᱫ ᱫᱷᱚᱨᱚᱢ ᱠᱟᱱᱟ, ᱱᱟᱣᱟ ᱫᱷᱚᱨᱚᱢ ᱠᱟᱱᱟ, ᱚᱱᱠᱟ ᱚᱱᱠᱟ ᱠᱟᱛᱷᱟ᱾ ᱟᱪᱪᱷᱟ, ᱩᱱᱠᱩ ᱠᱩᱞᱤ ᱠᱚᱣᱟ ᱪᱮᱫ ᱠᱚ ᱵᱤᱪᱟᱹᱨ ᱠᱟᱱᱟ, ᱪᱮᱫ ᱠᱚ ᱠᱟᱛᱷᱟ ᱠᱟᱱ ᱛᱟᱠᱚᱣᱟ᱾ ᱟᱯᱮ ᱯᱮ ᱧᱮᱞ ᱫᱟᱲᱮᱭᱟᱜ ᱠᱟᱱᱟ, ᱩᱱᱠᱩ ᱜᱚᱜᱚ ᱵᱟᱵᱟ ᱦᱮᱱᱟᱜ ᱠᱚᱣᱟ, ᱵᱚᱭᱦᱟ ᱢᱤᱥᱨᱟ ᱦᱮᱱᱟᱜ ᱠᱚᱣᱟ, ᱡᱚᱛᱚ ᱢᱮᱱᱟᱜ ᱠᱚᱣᱟ᱾ ᱟᱨ ᱯᱟᱦᱞᱤ ᱵᱟᱨ ᱱᱤᱭᱟᱹ ᱫᱷᱚᱨᱚᱢ ᱵᱟᱨᱮᱛᱮ ᱡᱷᱟᱜᱽᱲᱟ ᱫᱮ ᱢᱟᱹᱨᱤ ᱦᱮᱱᱟᱜ ᱛᱟᱠᱚᱣᱟ, ᱞᱮᱠᱤᱱ ᱵᱩᱡᱷᱟᱹᱣ ᱥᱩᱡᱷᱟᱹᱣ ᱵᱟᱹᱱᱩᱜᱼᱟ᱾ ᱟᱫᱚ ᱢᱟᱲᱟᱝ ᱨᱮ ᱠᱩᱞᱤ ᱠᱚᱣᱟ, ᱵᱚᱞᱮ ᱫᱷᱚᱨᱚᱢ ᱪᱮᱫ ᱠᱟᱱᱟ? ᱱᱤᱭᱟᱹ ᱫᱷᱚᱨᱚᱢ ᱵᱟᱨᱮᱛᱮ ᱱᱤᱛᱚᱜ ᱤᱧ ᱠᱩᱞᱤ ᱠᱚᱣᱟ ᱪᱮᱫ ᱠᱟᱱᱟ, ᱤᱥᱠᱮ ᱵᱟᱫ ᱦᱟᱱᱛᱮᱧ ᱥᱟᱣᱟᱞᱮᱫ ᱠᱚᱣᱟ᱾ ᱫᱟ ᱵᱚᱭᱦᱟ, ᱢᱟᱲᱟᱝ ᱧᱩᱛᱩᱢ ᱪᱮᱫ ᱠᱟᱱ ᱛᱟᱢᱟ? ᱢᱟᱲᱟᱝ ᱟᱢᱟᱜ ᱧᱩᱛᱩᱢ ᱪᱮᱫ ᱠᱟᱱ ᱛᱟᱢᱟ? ᱡᱮᱴᱷᱟ ᱦᱟᱸᱥᱫᱟ᱾ ᱡᱮᱴᱷᱟ ᱦᱟᱸᱥᱫᱟ ᱡᱤ, ᱟᱪᱪᱷᱟ, ᱞᱟᱹᱭ ᱢᱮᱥᱮ ᱟᱢ, ᱵᱚᱞᱮ ᱫᱷᱚᱨᱚᱢ ᱪᱮᱫ ᱠᱟᱱᱟ? ᱫᱷᱚᱨᱚᱢ ᱫᱚ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ᱾ ᱵᱟᱥ᱾ ᱟᱢ ᱵᱚᱭᱦᱟ ᱞᱟᱹᱭ ᱢᱮ᱾ ᱱᱚᱣᱟ ᱫᱚ ᱫᱷᱚᱨᱚᱢ ᱫᱚ ᱮᱱᱛᱮ ᱢᱟᱹᱡᱷᱤ ᱛᱷᱟᱱ, ᱡᱟᱦᱮᱨ ᱟᱭᱳ, ᱤᱱᱟᱹ ᱱᱚᱣᱟ ᱫᱷᱚᱨᱚᱢ ᱯᱩᱡᱟᱹ᱾ ᱪᱮᱫ ᱠᱟᱱᱟ ᱫᱷᱚᱨᱚᱢ? ᱚᱱᱟ ᱢᱟ ᱮᱱᱛᱮ ᱦᱮᱱᱟᱜ ᱡᱟᱦᱮᱨ ᱛᱷᱟᱱ, ᱢᱟᱹᱡᱷᱤ ᱛᱷᱟᱱ ᱠᱟᱱ ᱜᱮᱭᱟ᱾ ᱫᱷᱚᱨᱚᱢ ᱪᱮᱫ ᱠᱟᱱᱟ? ᱫᱷᱚᱨᱚᱢ ᱢᱟ ᱟᱫᱚ ᱤᱧ ᱢᱟ ᱵᱟᱹᱧ ᱵᱟᱰᱟᱭ ᱛᱟᱞᱟᱣ ᱟᱠᱟᱫ, ᱚᱱᱮ ᱚᱱᱟ ᱤᱭᱟᱹᱛᱮ ᱵᱟᱹᱧ ᱞᱟᱹᱭ ᱫᱟᱲᱮᱭᱟᱜᱼᱟ᱾ ᱟᱢ ᱵᱚᱭᱦᱟ ᱞᱟᱹᱭ ᱢᱮ᱾ ᱫᱷᱚᱨᱚᱢ ᱠᱮ ᱵᱟᱨᱮ ᱛᱮᱫᱚ ᱤᱧ ᱦᱚᱸ ᱵᱟᱹᱧ ᱵᱟᱰᱟᱭ ᱛᱟᱞᱟᱣ ᱟᱠᱟᱫᱟ, ᱮᱱᱛᱮ ᱵᱟᱹᱧ᱾ ᱟᱢ ᱵᱚᱭᱦᱟ ᱞᱟᱹᱭ ᱢᱮ᱾ ᱚᱱᱟ ᱜᱮ ᱵᱚᱭᱦᱟ, ᱵᱚᱞᱮ ᱠᱟᱹᱴᱤᱡ ᱜᱤᱫᱽᱨᱟᱹ᱾ ᱜᱚᱜᱚ ᱡᱚᱱᱟ ᱠᱚ, ᱚᱠᱚᱭ ᱫᱷᱚᱨᱚᱢ ᱪᱮᱫ ᱠᱟᱱᱟ? ᱛᱚ ᱞᱟᱹᱭ ᱯᱮ᱾ ᱫᱷᱚᱨᱚᱢ ᱪᱮᱫ ᱠᱟᱱᱟ? ᱟᱭᱢᱟ ᱦᱚᱲ ᱯᱮ ᱯᱟᱸᱡᱟᱭᱮᱫᱟ ᱵᱚᱞᱮ ᱫᱷᱚᱨᱚᱢ, ᱫᱷᱚᱨᱚᱢ, ᱦᱟᱱᱟ ᱫᱷᱚᱨᱚᱢ, ᱱᱤᱭᱟᱹ ᱫᱷᱚᱨᱚᱢ᱾ ᱫᱷᱚᱨᱚᱢ ᱪᱮᱫ ᱠᱟᱱᱟ? ᱟᱪᱪᱷᱟ, ᱩᱱᱤ ᱮᱴᱟᱜ ᱨᱮ ᱨᱚᱲᱮᱫ ᱛᱟᱦᱮᱸᱫ ᱱᱩᱭ᱾ ᱫᱷᱚᱨᱚᱢ ᱪᱮᱫ ᱠᱟᱱᱟ? ᱞᱟᱦᱟ ᱥᱮᱫ ᱞᱟᱹᱭ ᱢᱮᱥᱮ᱾ ᱟᱞᱮ ᱫᱚ ᱢᱟᱹᱡᱷᱤ ᱛᱷᱟᱱ ᱫᱷᱚᱨᱚᱢ ᱠᱟᱱ ᱛᱟᱞᱮᱭᱟ᱾ ᱢᱟ ᱫᱷᱚᱨᱚᱢ ᱪᱮᱫ ᱠᱟᱱᱟ? ᱫᱷᱚᱨᱚᱢ ᱢᱟ ᱫᱷᱚᱨᱚᱢ ᱠᱟᱱ ᱛᱟᱢ ᱢᱟᱹᱡᱷᱤ ᱛᱷᱟᱱ᱾ ᱢᱟᱹᱡᱷᱤ ᱛᱷᱟᱱ, ᱡᱟᱦᱮᱨ ᱛᱷᱟᱱ, ᱤᱥᱠᱮ ᱪᱮᱫ ᱫᱷᱚᱨᱚᱢ ᱵᱟᱞᱮ ᱢᱮᱱᱫᱟ, ᱦᱤᱱᱫᱩ ᱫᱷᱚᱨᱚᱢ᱾ ᱦᱤᱱᱫᱩ ᱫᱷᱚᱨᱚᱢ ᱠᱟᱱ ᱵᱚᱥ, ᱦᱮᱸ᱾ ᱥᱟᱶᱛᱟᱨ ᱥᱚᱢᱟᱡᱽ᱾ ᱦᱤᱱᱫᱩ ᱫᱷᱚᱨᱚᱢ ᱠᱟᱱᱟ᱾ ᱦᱮᱸ, ST ᱡᱟᱹᱛᱤ᱾ ᱦᱚᱲ ᱦᱚᱯᱚᱱ᱾ ᱦᱟᱯᱮ, ᱟᱹᱰᱤ ᱟᱢ ᱨᱚᱲᱮᱫ ᱛᱚᱵᱮ ᱨᱚᱲ ᱯᱮ ᱥᱮ᱾ ᱦᱟᱯᱮ, ᱦᱟᱯᱮ᱾ ᱦᱤᱱᱫᱩ ᱢᱮᱱᱮᱠ ᱮᱠᱴ ᱪᱮᱫ ᱦᱮᱱᱟᱜᱼᱟ ᱚᱱᱟᱨᱮ? ᱮᱠᱴ, ᱟᱞᱮ ᱫᱚ ᱦᱚᱲ ᱦᱚᱯᱚᱱ ᱠᱟᱱᱟᱞᱮ, ST ᱠᱟᱱᱟᱞᱮ, ST, S᱾ ᱟᱪᱪᱷᱟ, ᱱᱚᱜᱼᱚᱭ ᱪᱮᱫ ᱜᱮ ᱵᱟᱠᱚ ᱵᱟᱰᱟᱭᱟ ᱦᱤᱱᱫᱩ ᱢᱮᱱᱮᱠ ᱮᱠᱴ ᱞᱟᱹᱜᱤᱫ ᱛᱮ, ᱟᱨ ᱵᱚᱞᱮ ᱱᱩᱠᱩ ᱦᱤᱱᱫᱩ ᱠᱟᱹᱱᱟᱹᱧ, ᱦᱤᱱᱫᱩ ᱠᱟᱹᱱᱟᱹᱧ᱾ ᱛᱚᱵᱮ ST ᱠᱟᱱᱟ, ᱥᱩᱠᱨᱤ ᱡᱚᱢ ᱦᱚᱲ ᱠᱟᱱᱟᱞᱮ, ᱦᱤᱱᱫᱩ ᱵᱟᱨᱮ ᱠᱟᱱᱟ᱾ ᱛᱷᱤᱨ ᱠᱚᱜ ᱢᱮ, ᱡᱚ ᱪᱮᱫ ᱠᱩᱞᱤ ᱚᱱᱟ ᱠᱩᱞᱤ ᱢᱮ, ᱞᱟᱹᱭ ᱢᱮ᱾ ᱵᱚᱞᱮ ᱦᱤᱱᱫᱩ ᱢᱮᱱᱮᱠ ᱮᱠᱴ ᱵᱟᱠᱚ ᱵᱟᱰᱟᱭᱟ, ᱟᱨ ᱵᱚᱞᱮ ᱦᱤᱱᱫᱩ ᱠᱟᱹᱱᱟᱹᱧ, ᱦᱤᱱᱫᱩ ᱠᱟᱹᱱᱟᱹᱧ᱾ ᱚᱱᱟ ᱪᱟᱞᱟᱣ ᱠᱟᱛᱮ ᱡᱟᱦᱟᱸᱭ ᱱᱤᱛᱚᱜ ᱥᱟᱨᱪ ᱯᱮ, ᱤᱧ ᱠᱚᱲᱟ ᱠᱚ ᱜᱩᱜᱚᱞ ᱢᱮᱱᱟᱜ ᱠᱷᱟᱡ, ᱜᱩᱜᱚᱞ ᱥᱟᱨᱪ ᱯᱮ ᱦᱤᱱᱫᱩ ᱢᱮᱱᱮᱠ ᱮᱠᱴ᱾ ᱟᱜᱟᱨ ᱚᱱᱟᱨᱮ ᱟᱵᱚ ᱟᱹᱫᱤᱵᱟᱹᱥᱤ ᱥᱚᱢᱟᱡᱽ ᱫᱚᱨᱡᱽ ᱦᱮᱱᱟᱜ ᱵᱚᱱ ᱠᱷᱟᱡ ᱵᱚᱱ ᱦᱤᱱᱫᱩ ᱠᱟᱱᱟ᱾ ᱟᱨ ᱚᱱᱟᱨᱮ ᱟᱜᱟᱨ ᱫᱚᱨᱡᱽ ᱵᱟᱹᱱᱩᱜ ᱠᱷᱟᱡ ᱟᱵᱚ ᱦᱤᱱᱫᱩ ᱵᱟᱝ ᱠᱟᱱᱟ ᱵᱚᱱ᱾ ᱥᱟᱨᱪ ᱯᱮ, ᱚᱠᱚᱭ ᱠᱚ ᱯᱟᱲᱦᱟᱣ ᱞᱮᱠᱷᱟ ᱠᱚᱲᱟ ᱦᱮᱱᱟᱜ ᱯᱮᱭᱟ, ᱦᱤᱱᱫᱩ ᱢᱮᱱᱮᱠ ᱮᱠᱴ ᱨᱮ ᱧᱮᱞ ᱯᱮ ᱪᱮᱫ ᱠᱟᱱᱟ᱾ ST ᱢᱟᱢ ST ᱠᱟᱱ ᱜᱮ, ᱤᱱᱟᱹ ᱜᱮᱢ ᱵᱟᱰᱟᱭᱟ ST ᱠᱟᱱᱟᱞᱮ᱾ ᱟᱪᱪᱷᱟ ᱜᱚᱜᱚ ᱠᱚ ᱱᱚᱛᱮ, ᱟᱪᱪᱷᱟ ᱫᱷᱚᱨᱚᱢ ᱢᱚᱛᱞᱚᱵ ᱪᱮᱫ ᱠᱟᱱᱟ? ᱟᱹᱰᱤ ᱡᱟᱫᱟᱛᱟᱨ ᱫᱷᱚᱨᱚᱢ ᱫᱚ ᱜᱚᱜᱚ ᱠᱚᱜᱮ ᱠᱚ ᱯᱟᱸᱡᱟᱭᱟ᱾ ᱜᱚᱜᱚ ᱡᱚᱱᱟ ᱜᱮ ᱡᱟᱫᱟ ᱠᱚ ᱞᱟᱹᱭᱟ ᱵᱚᱞᱮ ᱫᱷᱚᱨᱚᱢ ᱦᱟᱱᱟ ᱫᱷᱚᱨᱚᱢ ᱱᱤᱭᱟᱹ ᱫᱷᱚᱨᱚᱢ᱾ ᱟᱪᱪᱷᱟ ᱟᱭᱳ, ᱜᱚᱝᱠᱮ ᱟᱭᱳ, ᱪᱮᱫ ᱠᱟᱱᱟ ᱫᱷᱚᱨᱚᱢ ᱢᱚᱛᱞᱚᱵ? ᱥᱟᱨᱱᱟ ᱫᱷᱚᱨᱚᱢ᱾ ᱵᱟᱝ, ᱵᱟᱝ, ᱫᱷᱚᱨᱚᱢ ᱫᱚ ᱥᱟᱨᱱᱟ ᱫᱷᱚᱨᱚᱢ ᱭᱟ ᱮᱱᱛᱮ ᱦᱤᱱᱫᱩ ᱫᱷᱚᱨᱚᱢ ᱭᱟ ᱡᱟᱦᱟᱱᱟᱜ ᱜᱮ, ᱫᱷᱚᱨᱚᱢ ᱢᱚᱛᱞᱚᱵ ᱪᱮᱫ? ᱫᱷᱚᱨᱚᱢ ᱢᱚᱛᱞᱚᱵ ᱫᱚ ᱮᱱᱛᱮ ᱱᱤᱛᱚᱜ ᱡᱚ ᱯᱩᱡᱟᱹᱭᱮᱫ ᱠᱟᱱ ᱤᱱᱟᱹ ᱜᱮ ᱛᱷᱚᱨ ᱥᱟᱨᱱᱟ ᱫᱷᱚᱨᱚᱢ᱾ ᱢᱟ ᱧᱮᱞ ᱢᱮ, ᱱᱤᱛᱚᱜ ᱤᱧ ᱠᱩᱞᱤᱭᱮᱫ ᱠᱚᱣᱟ, ᱫᱷᱚᱨᱚᱢ ᱢᱚᱛᱞᱚᱵ ᱪᱮᱫ? ᱚᱠᱚᱭ ᱨᱚᱲ ᱮᱫᱟ? ᱠᱷᱟᱹᱞᱤ ᱠᱚ ᱯᱟᱸᱡᱟᱭᱟ ᱦᱟᱱᱟ ᱦᱤᱱᱫᱩ ᱫᱷᱚᱨᱚᱢ, ᱢᱩᱥᱞᱤᱢ ᱫᱷᱚᱨᱚᱢ, ᱤᱥᱟᱹᱭ ᱫᱷᱚᱨᱚᱢ, ᱞᱮᱠᱤᱱ ᱫᱷᱚᱨᱚᱢ ᱢᱚᱛᱞᱚᱵ ᱤᱧ ᱠᱩᱞᱤᱭᱮᱫ ᱠᱚᱣᱟ, ᱚᱠᱚᱭ ᱦᱚᱸᱠᱚ ᱵᱟᱰᱟᱭ ᱠᱟᱱᱟ᱾ ᱟᱪᱪᱷᱟ, ᱩᱱᱠᱩ ᱟᱭᱳ, ᱟᱪᱪᱷᱟ, ᱪᱮᱫ ᱫᱷᱚᱨᱚᱢ ᱢᱚᱛᱞᱚᱵ ᱪᱮᱫ? ᱫᱷᱚᱨᱚᱢ ᱢᱚᱛᱞᱚᱵ ᱥᱟᱨᱱᱟ ᱫᱷᱚᱨᱚᱢ᱾ ᱟᱨ ᱦᱚᱲᱟᱜ ᱢᱟ ᱫᱚ ᱥᱟᱨᱱᱟ ᱫᱷᱚᱨᱚᱢ ᱠᱟᱱ ᱜᱮ᱾ ᱥᱟᱨᱱᱟ ᱫᱷᱚᱨᱚᱢ ᱫᱷᱚᱨᱚᱢ ᱫᱚ ᱵᱟᱝ ᱠᱟᱱᱟ, ᱚᱱᱟ ᱢᱤᱫᱴᱮᱱ ᱠᱳᱰ ᱠᱟᱱᱟ, ᱵᱩᱡᱷᱟᱹᱣ? ᱥᱟᱨᱱᱟ ᱫᱷᱚᱨᱚᱢ ᱫᱚ ᱢᱤᱫᱴᱮᱱ ᱫᱷᱚᱨᱚᱢ ᱫᱚ ᱵᱟᱝ ᱠᱟᱱᱟ, ᱢᱤᱫᱴᱮᱱ ᱠᱳᱰ ᱠᱟᱱᱟ᱾ ᱟᱨ ᱱᱚᱛᱮ ᱜᱚᱢᱠᱮ ᱟᱭᱳ, ᱫᱷᱚᱨᱚᱢ ᱢᱚᱛᱞᱚᱵ ᱪᱮᱫ? ᱥᱟᱨᱱᱟ ᱫᱷᱚᱨᱚᱢ ᱛᱮᱯᱮ ᱛᱤᱸᱜᱩ ᱟᱠᱟᱫ ᱞᱮ ᱛᱟᱦᱮᱱᱟ, ᱛᱤᱸᱜᱩ ᱞᱮ᱾ ᱠᱷᱟᱹᱞᱤ ᱥᱟᱨᱱᱟ ᱫᱷᱚᱨᱚᱢ ᱠᱚ ᱢᱮᱱᱟ, ᱥᱟᱨᱱᱟ ᱫᱷᱚᱨᱚᱢ, ᱥᱟᱨᱱᱟ ᱫᱷᱚᱨᱚᱢ ᱢᱚᱛᱞᱚᱵ ᱵᱩᱡᱷᱟᱹᱣ ᱵᱟᱹᱧ ᱧᱟᱢ ᱮᱫᱟ᱾ ᱟᱨ ᱱᱟᱛᱮ, ᱟᱪᱪᱷᱟ, ᱱᱟᱛᱮ ᱢᱮᱱᱟᱜ ᱠᱚ ᱜᱚᱜᱚ ᱠᱚ, ᱵᱟᱵᱟ ᱠᱚ, ᱱᱟᱠᱚ ᱠᱚᱧ ᱠᱩᱞᱤ ᱞᱮᱠᱚ ᱜᱮ᱾ ᱟᱪᱪᱷᱟ, ᱩᱱᱤ ᱢᱮᱛᱟᱭ, ᱟᱪᱪᱷᱟ, ᱟᱢᱟᱜ ᱧᱩᱛᱩᱢ ᱪᱮᱫ ᱠᱟᱱᱟ? ᱪᱟᱱᱫᱮᱥᱣᱚᱨ ᱦᱟᱸᱥᱫᱟ᱾ ᱪᱟᱱᱫᱮᱥᱣᱚᱨ ᱦᱟᱸᱥᱫᱟ᱾ ᱦᱮᱸ᱾ ᱟᱪᱪᱷᱟ, ᱫᱷᱚᱨᱚᱢ ᱢᱚᱛᱞᱚᱵ ᱪᱮᱫ ᱠᱟᱱᱟ? ᱫᱷᱚᱨᱚᱢ ᱫᱚ ᱟᱵᱚ ᱥᱟᱱᱛᱷᱟᱞ ᱠᱷᱮᱨᱣᱟᱞ ᱢᱟᱱᱣᱟ ᱟᱹᱫᱤᱵᱟᱹᱥᱤ ᱥᱚᱢᱟᱡᱽ, ᱟᱵᱚ ᱢᱟᱹᱡᱷᱤ ᱛᱷᱟᱱ, ᱡᱟᱦᱮᱨ ᱛᱷᱟᱱ, ᱟᱵᱚᱣᱟᱜ ᱫᱷᱚᱨᱚᱢ ᱫᱚ ᱱᱤᱭᱟᱹ ᱠᱟᱱ ᱛᱟᱵᱚᱱᱟ᱾ ᱫᱷᱚᱨᱚᱢ ᱢᱚᱛᱞᱚᱵ ᱪᱮᱫ? ᱫᱷᱚᱨᱚᱢ ᱫᱚ ᱟᱵᱚ ᱫᱚ ᱡᱟᱦᱟᱸ ᱜᱮ ᱛᱷᱚᱨ ᱟᱵᱚ ᱫᱚ ᱢᱟᱹᱡᱷᱤ ᱛᱷᱟᱱ, ᱡᱟᱦᱮᱨ ᱛᱷᱟᱱ, ᱱᱤᱭᱟᱹ ᱜᱮ ᱵᱟᱝ ᱟᱵᱚᱣᱟᱜ ᱚᱱᱟ ᱢᱟ ᱠᱟᱱ ᱜᱮ ᱵᱟᱵᱟ, ᱵᱚᱞᱮ ᱫᱷᱚᱨᱚᱢ ᱢᱚᱛᱞᱚᱵ ᱪᱮᱫ? ᱫᱷᱚᱨᱚᱢ᱾ ᱛᱚ ᱱᱤᱛᱚᱜ ᱪᱮᱫ ᱫᱷᱚᱨᱚᱢ ᱯᱟᱸᱡᱟᱭᱮᱫᱟ ᱟᱢ? ᱱᱚᱣᱟ ᱟᱵᱚ ᱥᱚᱢᱟᱡᱽ, ᱟᱹᱫᱤᱵᱟᱹᱥᱤ ᱥᱟᱱᱛᱟᱲ ᱥᱚᱢᱟᱡᱽ ᱤᱭᱟᱹ ᱫᱷᱚᱨᱚᱢ ᱜᱮ ᱛᱷᱚᱨ ᱵᱚᱱ ᱯᱟᱸᱡᱟᱭᱮᱫᱟ ᱟᱵᱚ ᱫᱚ ᱱᱤᱛᱚᱜ ᱫᱚ᱾ ᱟᱪᱪᱷᱟ, ᱱᱤᱭᱟᱹ ᱡᱚ ᱡᱷᱟᱜᱽᱲᱟ ᱦᱩᱭᱩᱜ ᱠᱟᱱᱟ, ᱚᱠᱚᱭ ᱦᱚᱛᱮ ᱛᱮ ᱦᱩᱭᱩᱜ ᱠᱟᱱᱟ? ᱱᱤᱭᱟᱹ ᱡᱷᱟᱜᱽᱲᱟ ᱫᱚ ᱤᱥᱞᱤᱭᱮ ᱛᱮ ᱦᱩᱭᱩᱜᱚᱜ ᱠᱟᱱᱟ ᱡᱮ ᱟᱵᱚ ᱵᱟᱱᱟᱨ ᱯᱟᱨᱴᱤ ᱵᱚᱱ ᱛᱤᱠᱲᱟᱹᱢᱚᱜ ᱠᱟᱱ ᱫᱚ, ᱪᱮᱫᱟᱜ ᱟᱵᱚᱣᱟᱜ ᱵᱟᱱᱟᱨ ᱨᱮᱱᱟᱝ ᱟᱞᱟᱜᱽ ᱟᱞᱟᱜᱽ ᱨᱮᱱᱟᱝ ᱦᱩᱭᱩᱜᱚᱜ ᱠᱟᱱᱟ᱾ ᱱᱤᱭᱟᱹ ᱡᱷᱟᱜᱽᱲᱟ ᱚᱠᱚᱭ ᱯᱟᱭᱫᱟ ᱠᱮᱫᱟ ᱱᱤᱭᱟᱹ? ᱱᱤᱭᱟᱹ ᱡᱷᱟᱜᱽᱲᱟ ᱫᱚ ᱡᱮ ᱱᱚᱝᱠᱟ ᱯᱟᱭᱫᱟᱣ ᱠᱟᱱᱟ ᱡᱮ ᱟᱵᱚ ᱢᱤᱫᱴᱮᱱ ᱵᱚᱡᱽᱨᱚᱝ ᱵᱚᱞᱤ ᱦᱩᱭᱩᱜ ᱠᱟᱱ ᱛᱟᱵᱚᱱᱟ, ᱥᱟᱱᱛᱟᱲ ᱥᱚᱢᱟᱡᱽ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ ᱦᱩᱭᱩᱜᱚᱜ ᱠᱟᱱ ᱛᱟᱵᱚᱱᱟ᱾ ᱤᱥᱞᱤᱭᱮ ᱛᱮᱱᱟᱜ ᱱᱚᱣᱟ ᱫᱚ ᱡᱷᱟᱜᱽᱲᱟ ᱫᱚ ᱟᱵᱚ ᱫᱚ ᱯᱟᱭᱫᱟᱣ ᱠᱟᱱ ᱛᱟᱵᱚᱱᱟ᱾ ᱵᱟᱠᱷᱟᱡ ᱫᱚ ᱟᱵᱚᱣᱟᱜ ᱫᱚ ᱫᱷᱚᱨᱚᱢ ᱫᱚ ᱵᱟᱝ, ᱢᱚᱛᱞᱚᱵ ᱟᱵᱚᱣᱟᱜ ᱟᱯᱮ ᱪᱮᱫ ᱫᱷᱚᱨᱚᱢ ᱯᱮ ᱯᱟᱸᱡᱟᱭᱮᱫ ᱛᱟᱦᱮᱸᱜᱼᱟ ᱵᱚᱞᱮ? ᱟᱯᱮ ᱜᱮ ᱛᱷᱚ ᱤᱭᱟᱹ ᱢᱤᱫᱴᱮᱱ ᱥᱤᱵ ᱱᱚᱱᱫᱚᱱ, ᱩᱱᱤ ᱛᱷᱚ ᱪᱮᱫ ᱮ ᱠᱩᱞᱤ ᱞᱮᱫ ᱯᱮᱭᱟ ᱟᱯᱮ? ᱡᱮ ᱱᱤᱭᱟᱹ ᱫᱷᱚᱨᱚᱢ ᱡᱚ ᱯᱟᱸᱡᱟᱣ ᱟᱠᱟᱫ ᱫᱚ, ᱪᱮᱫ ᱫᱷᱚᱨᱚᱢ ᱯᱮ ᱯᱟᱸᱡᱟᱣ ᱟᱠᱟᱫᱟ? ᱩᱱᱤ ᱜᱩᱨᱩ ᱜᱚᱜᱚ ᱛᱟᱠᱚ, ᱜᱩᱨᱩ ᱜᱚᱜᱚ ᱛᱟᱠᱚ ᱡᱚ ᱢᱮᱱᱟᱜ ᱠᱚ, ᱨᱟᱢ ᱟᱭᱳ ᱜᱚᱜᱚ ᱛᱟᱠᱚ᱾ ᱟᱪᱪᱷᱟ᱾ ᱦᱳᱭ᱾ ᱱᱚᱣᱟ ᱫᱚ ᱥᱟᱫᱟ ᱦᱚᱲ ᱠᱷᱚᱡ ᱨᱮᱱᱟᱝ, ᱥᱟᱫᱟ ᱠᱷᱚᱡ ᱠᱟᱱᱟ ᱱᱤᱭᱟᱹ ᱫᱚ ᱢᱟᱨᱟᱝ ᱵᱩᱨᱩ᱾ ᱦᱳᱭ, ᱱᱤᱭᱟᱹ ᱢᱟᱨᱟᱝ ᱵᱩᱨᱩ ᱫᱷᱚᱨᱚᱢ ᱠᱟᱱᱟ, ᱡᱮ ᱱᱚᱣᱟ ᱫᱚ ᱥᱟᱫᱟ ᱨᱟᱢ ᱜᱚᱜᱚ ᱵᱟᱵᱟ ᱛᱟᱠᱚᱣᱟᱜ ᱫᱷᱚᱨᱚᱢ ᱠᱟᱱᱟ᱾ ᱫᱷᱚᱨᱚᱢ ᱠᱟᱱᱟ, ᱫᱷᱚᱨᱚᱢ ᱪᱮᱫ ᱠᱟᱱᱟ? ᱫᱷᱚᱨᱚᱢ ᱧᱩᱛᱩᱢ ᱪᱮᱫ ᱠᱟᱱᱟ? ᱫᱷᱚᱨᱚᱢ ᱨᱮᱱᱟᱜ ᱧᱩᱛᱩᱢ ᱫᱚ ᱨᱟᱢ ᱜᱚᱜᱚ ᱵᱟᱵᱟ ᱛᱟᱠᱚᱣᱟᱜ ᱫᱷᱚᱨᱚᱢ ᱠᱟᱱᱟ ᱚᱱᱟ ᱫᱚ᱾ ᱢᱟ ᱧᱮᱞ ᱢᱮ᱾ ᱢᱟᱨᱟᱝ ᱵᱩᱨᱩ ᱫᱷᱚᱨᱚᱢ᱾ ᱢᱟᱨᱟᱝ ᱵᱩᱨᱩ ᱫᱷᱚᱨᱚᱢ ᱪᱮᱫ ᱫᱷᱚᱨᱚᱢ? ᱟᱨ ᱱᱩᱭ ᱦᱮᱞᱩᱢᱟᱱ ᱠᱚ ᱯᱩᱡᱟᱹᱣᱟᱭ ᱠᱟᱱᱟ, ᱟᱨ ᱵᱚᱞᱮ ᱢᱟᱨᱟᱝ ᱵᱩᱨᱩ ᱫᱷᱚᱨᱚᱢ ᱠᱚ ᱞᱟᱹᱭ ᱠᱟᱱᱟ᱾ ᱡᱚᱵ ᱩᱱᱤ ᱢᱟ ᱮᱱᱛᱮᱫ ᱱᱚᱣᱟ ᱢᱟ ᱜᱟᱪᱷᱟᱛᱟᱜ ᱠᱟᱱ ᱛᱟᱭ, ᱡᱚᱵ ᱩᱱᱤ ᱦᱚᱲ ᱚᱠᱟ ᱞᱮᱠᱟᱛᱮ ᱵᱟᱭ ᱥᱟᱹᱦᱤ ᱠᱟᱱ ᱛᱟᱭ, ᱯᱟᱜᱚᱞ ᱠᱟᱱ ᱵᱷᱮᱫ ᱠᱟᱱ ᱛᱮ ᱛᱮᱜᱮ ᱵᱟᱝ ᱩᱱᱤ ᱴᱷᱮᱡ ᱪᱟᱞᱟᱣᱮᱱ ᱨᱮᱜᱮ ᱟᱱᱥᱩᱣᱟᱨ ᱛᱮ ᱩᱱᱤᱭᱟᱜ ᱯᱟᱱ ᱰᱟᱹᱱᱴᱤᱡ ᱛᱮ ᱩᱱᱤ ᱢᱟᱱ ᱞᱮᱭᱟ ᱡᱮ ᱚᱠᱟ ᱫᱤᱱ ᱦᱟᱹᱵᱤᱡ ᱮ ᱜᱟᱹᱪᱷᱤ ᱟᱪᱪᱷᱟ, ᱚᱱᱟ ᱫᱷᱚᱨᱚᱢ ᱪᱟᱞᱟᱣ ᱴᱷᱤᱠ ᱮᱱᱟ? ᱦᱮᱸ? ᱵᱮᱥ ᱮᱱᱟᱢ? ᱵᱮᱥ ᱮᱱᱟ᱾ ᱪᱤᱠᱟᱛᱮᱢ ᱵᱮᱥ ᱮᱱᱟ? ᱥᱚᱢᱟᱡᱽ ᱢᱟ ᱱᱚᱜᱼᱚᱭ ᱛᱚ ᱡᱷᱟᱜᱽᱲᱟ ᱯᱟᱭᱫᱟᱜ ᱠᱟᱱ᱾ ᱵᱮᱥ ᱮᱱ ᱛᱮᱜᱮ ᱵᱟᱝ ᱩᱱᱤ ᱦᱚᱲᱟᱜ ᱫᱚ ᱱᱤᱛᱚᱜ ᱠᱟᱢ ᱠᱟᱨᱭᱟ ᱫᱚ ᱪᱟᱞᱟᱜ ᱵᱮᱥ ᱢᱚᱛᱞᱚᱵ ᱥᱚᱢᱟᱡᱽ ᱦᱚᱸ ᱢᱚᱡᱽ ᱦᱳᱱᱟ ᱪᱟᱦᱤᱭᱮ ᱥᱮ? ᱦᱮᱸ᱾ ᱟᱨ ᱪᱤᱠᱟ ᱥᱚᱢᱟᱡᱽ ᱢᱟ 4 ᱫᱤᱱ ᱠᱷᱚᱱ ᱱᱩᱠᱩ ᱥᱚᱢᱟᱡᱽ ᱢᱟ ᱡᱟᱱᱠᱟᱨᱤ ᱮᱢ ᱠᱟᱣᱟᱫ ᱠᱚ ᱡᱮ ᱱᱤᱭᱟᱹ, ᱡᱮ ᱤᱧ ᱫᱚ ᱱᱤᱭᱟᱹ ᱨᱮᱱᱟᱜ ᱵᱟᱹᱭᱥᱠᱤᱧ ᱞᱟᱜᱟᱣ ᱫᱟ, ᱥᱮ ᱤᱧ ᱫᱚ ᱱᱤᱭᱟᱹ ᱨᱮᱱᱟᱜ ᱡᱚᱜᱽ ᱤᱧ ᱞᱟᱜᱟᱣ ᱫᱟ᱾ ᱦᱟᱹᱞᱩᱢᱟᱱ ᱚᱠᱚᱭ ᱨᱮᱱ ᱠᱟᱱᱟ? ᱟᱵᱚ ᱟᱹᱫᱤᱵᱟᱹᱥᱤ ᱨᱮᱱ ᱠᱟᱱᱟ ᱥᱮ ᱚᱠᱚᱭ ᱨᱮᱱ ᱠᱟᱱᱟ? ᱱᱤᱭᱟᱹ ᱦᱟᱹᱞᱩᱢᱟᱱ ᱢᱟᱱᱮ ᱵᱷᱟᱨᱚᱛ ᱫᱤᱥᱚᱢ ᱨᱮᱱ ᱠᱟᱱᱟᱭ, ᱵᱷᱟᱨᱚᱛ ᱵᱷᱚᱨ ᱨᱮᱱ ᱠᱟᱱᱟᱭ ᱱᱩᱭ ᱫᱚ᱾ ᱵᱷᱟᱨᱚᱛ ᱵᱷᱚᱨ ᱨᱮᱱ ᱠᱟᱱᱟᱭ? ᱦᱮᱸ, ᱵᱷᱟᱨᱚᱛ ᱵᱷᱚᱨ ᱨᱮᱱ᱾ ᱤᱧ ᱪᱮᱫ ᱤᱧ ᱠᱩᱞᱤ ᱠᱮᱫ ᱢᱮᱭᱟ ᱵᱚᱞᱮ, ᱚᱠᱚᱭ ᱨᱮᱱ ᱠᱟᱱᱟᱭ? ᱦᱤᱱᱫᱩ ᱨᱮᱱ ᱠᱟᱱᱟᱭ ᱥᱮ ᱥᱟᱱᱛᱟᱲ ᱨᱮᱱ ᱠᱟᱱᱟᱭ ᱥᱮ ᱟᱹᱫᱤᱵᱟᱹᱥᱤ ᱨᱮᱱ ᱠᱟᱱᱟᱭ? ᱱᱩᱭ ᱫᱚ ᱮᱱᱛᱮ ᱥᱟᱱᱛᱟᱲ ᱨᱮᱱ ᱫᱚ ᱮᱱᱛᱮ ᱵᱚᱱ ᱯᱩᱡᱟᱹᱣᱟᱭ ᱠᱟᱱ, ᱠᱟᱹᱵᱷᱤ ᱠᱟᱞ ᱮᱱᱛᱮ ᱟᱵᱚ ᱵᱚᱱ ᱯᱩᱡᱟᱹ ᱨᱚᱲᱮᱫ ᱠᱟᱱ ᱟᱱᱥᱩᱣᱟᱨ ᱛᱮ ᱫᱤᱠᱩᱣᱟᱜ ᱧᱮᱞ ᱛᱮᱵᱚᱱ ᱯᱩᱡᱟᱹᱭᱮᱫ ᱠᱷᱟᱱ ᱵᱚᱱ ᱢᱮᱱᱫᱟ ᱟᱵᱚᱨᱮᱱ ᱦᱚᱸ ᱠᱟᱱᱟᱭ᱾ ᱟᱯᱮ ᱯᱮ ᱧᱮᱞ ᱮᱫᱟ ᱵᱚᱞᱮ ᱯᱩᱥᱴᱟᱹᱣ ᱯᱩᱥᱴᱟᱹᱣ ᱠᱟᱛᱷᱟ ᱵᱟᱠᱚ ᱨᱚᱲ ᱫᱟᱲᱮᱭᱟᱜ ᱠᱟᱱᱟ᱾ ᱟᱨ ᱱᱟᱛᱮ ᱡᱟᱦᱟᱸᱭᱴᱟᱜ ᱵᱩᱫᱽᱫᱷᱤᱡᱤᱵᱤ ᱦᱚᱲ ᱢᱮᱱᱟᱜ ᱠᱚ ᱠᱷᱟᱡ ᱥᱮ ᱠᱚ ᱞᱟᱹᱭ ᱫᱟᱲᱮᱭᱟᱜ ᱠᱷᱟᱡ ᱵᱚᱞᱮ ᱫᱷᱚᱨᱚᱢ ᱢᱚᱛᱞᱚᱵ ᱪᱮᱫ? ᱫᱷᱚᱨᱚᱢ ᱢᱚᱛᱞᱚᱵ ᱪᱮᱫ? ᱵᱚᱭᱦᱟ, ᱟᱢ ᱞᱟᱹᱭ ᱫᱟᱲᱮᱭᱟᱜᱼᱟ ᱫᱷᱚᱨᱚᱢ ᱢᱚᱛᱞᱚᱵ ᱪᱮᱫ ᱠᱟᱱᱟ? ᱫᱷᱚᱨᱚᱢ ᱢᱚᱛᱞᱚᱵ ᱫᱚ ᱦᱩᱭᱱᱟ ᱡᱮᱭᱥᱮ ᱥᱚᱝᱜᱚᱴᱷᱚᱱ᱾ ᱥᱚᱝᱜᱚᱴᱷᱚᱱ ᱡᱮ ᱢᱤᱫᱴᱮᱡ ᱡᱟᱦᱟᱱᱟᱜ ᱫᱷᱚᱨᱚᱢ ᱵᱚ ᱢᱟᱱᱟᱣᱟ, ᱢᱟᱱ ᱠᱮ ᱪᱚᱞᱚ ᱱᱤᱛᱚᱜ ᱡᱮᱭᱥᱮ ᱤᱥᱟᱹᱭ ᱠᱚ ᱦᱩᱭᱱᱟ᱾ ᱱᱤᱛᱚᱜ ᱢᱟᱱ ᱠᱮ ᱪᱚᱞᱚ ᱤᱧ ᱤᱥᱟᱹᱭ ᱠᱟᱱᱟᱭ, ᱤᱧ ᱤᱥᱟᱹᱭ ᱞᱮᱱᱠᱷᱟᱱ ᱢᱤᱫᱴᱮᱡ ᱚᱠᱚᱭᱴᱟᱜ ᱪᱚ ᱟᱨᱦᱚᱸᱧ ᱤᱥᱟᱹᱭ ᱠᱮᱫᱮᱭᱟ᱾ ᱟᱫᱚ ᱩᱱᱤ ᱫᱚ ᱤᱧ ᱜᱨᱩᱯ ᱮ ᱦᱚᱲ ᱦᱩᱭᱱᱟ᱾ ᱟᱫᱚ ᱤᱧ ᱜᱨᱩᱯ ᱮ ᱦᱩᱭᱮᱱ ᱠᱷᱟᱱ ᱫᱚ ᱤᱧ ᱨᱮᱱ ᱥᱟᱛᱷᱤ ᱦᱩᱭᱱᱟ᱾ ᱭᱟᱱᱤ ᱩᱱᱤ ᱤᱧᱟᱹᱜ ᱜᱨᱩᱯ ᱮ ᱪᱟᱞᱟᱣᱟ᱾ ᱟᱫᱚ ᱱᱤᱛᱚᱜ ᱯᱷᱤᱨ ᱦᱟᱞ ᱞᱟᱹᱜᱤᱫ ᱛᱮ ᱫᱚ ᱩᱱᱤ ᱫᱚ ᱡᱮᱭᱥᱮ ᱚᱱᱠᱟ ᱜᱮ ᱟᱨᱦᱚᱸ ᱫᱚᱥᱨᱟᱭ ᱤᱭᱟᱹ ᱤᱫᱤ ᱠᱚᱣᱟ, ᱟᱫᱚ ᱩᱱᱤ ᱫᱚ ᱜᱨᱩᱯ ᱮ ᱵᱮᱱᱟᱣ ᱤᱫᱤᱭᱟ᱾ ᱡᱮᱭᱥᱮ ᱛᱚ ᱡᱤᱥ ᱛᱚᱨᱚᱦ ᱥᱮ ᱟᱝᱨᱮᱡᱽ ᱵᱷᱟᱨᱚᱛ ᱥᱚᱨᱠᱟᱨ ᱵᱷᱟᱨᱚᱛ ᱨᱮᱠᱚ ᱯᱨᱚᱵᱮᱥ ᱞᱮᱫᱟ᱾ ᱮᱠ ᱢᱤᱱᱤᱴ, ᱮᱠ ᱢᱤᱱᱤᱴ᱾ ᱵᱷᱟᱨᱚᱛ ᱥᱚᱨᱠᱟᱨ ᱠᱚ ᱯᱨᱚᱵᱮᱥ ᱞᱮᱫᱟ ᱟᱝᱨᱮᱡᱽ᱾ ᱟᱫᱚ ᱵᱷᱟᱨᱚᱛ ᱥᱚᱨᱠᱟᱨ ᱟᱝᱨᱮᱡᱽ ᱠᱚ ᱯᱨᱚᱵᱮᱥ ᱞᱮᱫ ᱠᱷᱟᱡ ᱫᱚ ᱰᱟᱭᱨᱮᱠᱴ ᱢᱟ ᱟᱝᱨᱮᱡᱽ ᱢᱟ ᱜᱟᱹᱰᱤ ᱞᱟᱹᱭ ᱠᱟᱛᱮ ᱢᱟ ᱵᱟᱠᱚ ᱦᱮᱡ ᱞᱮᱱᱟ᱾ ᱢᱤᱢᱤᱫ ᱜᱚᱴᱮᱡ ᱵᱟᱵᱟᱨ ᱜᱚᱴᱮᱡ ᱛᱮᱠᱚ ᱵᱚᱞᱚᱭᱮᱱᱟ᱾ ᱚᱨ ᱵᱷᱟᱨᱚᱛ ᱨᱮ ᱚᱱᱠᱟ ᱠᱚ ᱦᱚᱲ ᱠᱚ ᱟᱯᱱᱟᱨ ᱠᱚ ᱵᱮᱱᱟᱣ ᱠᱚᱣᱟ᱾ ᱡᱤᱥ ᱛᱚᱨᱚᱦ ᱥᱮ ᱱᱤᱛᱚᱜ ᱤᱥᱟᱹᱭ ᱦᱚᱲ ᱛᱮᱦᱮᱧ ᱦᱚᱸ ᱟᱢᱤᱧ ᱤᱥᱟᱹᱭ ᱠᱮᱫ ᱢᱮᱭᱟ, ᱩᱱᱤ ᱤᱥᱟᱹᱭ ᱠᱮᱫᱮᱭᱟ, ᱭᱟᱱᱤ ᱜᱨᱩᱯ ᱵᱮᱱᱟᱣ ᱪᱟᱞᱟᱣ ᱠᱮᱫᱟ᱾ ᱟᱫᱚ ᱚᱱᱠᱟ ᱜᱮ ᱜᱨᱩᱯ ᱵᱮᱱᱟᱣ ᱞᱮᱠᱟ ᱛᱮᱦᱮᱧ ᱦᱚᱸ ᱢᱤᱫᱴᱮᱡ ᱠᱟᱨᱛᱮ ᱠᱟᱨᱛᱮ ᱢᱤᱫᱴᱮᱡ ᱥᱤᱫᱷᱟᱹ ᱠᱟᱛᱷᱟ ᱵᱚᱞᱮ ᱢᱤᱫᱴᱮᱡ ᱥᱚᱝᱜᱚᱴᱷᱚᱱ ᱠᱟᱱᱟ᱾ ᱥᱚᱝᱜᱚᱴᱷᱚᱱ ᱟᱢᱟᱜ ᱫᱷᱚᱨᱚᱢ ᱥᱚᱝᱜᱚᱴᱷᱚᱱ ᱠᱟᱱᱟ᱾ ᱟᱨ ᱱᱩᱠᱩ ᱫᱷᱚᱨᱚᱢ ᱠᱚ ᱢᱤᱫᱴᱮᱱ ᱱᱩᱠᱩ ᱵᱟᱧᱪᱟᱣ, ᱜᱚᱡᱚᱜ ᱵᱩᱨᱩ ᱠᱷᱚᱱ ᱵᱟᱧᱪᱟᱣ, ᱩᱱᱠᱩ ᱠᱚ ᱢᱚᱱᱮᱭᱟᱜ ᱠᱟᱱᱟ, ᱱᱤᱭᱟᱹ ᱪᱮᱠᱟ ᱢᱮᱱ ᱠᱮᱭᱟ? ᱟᱪᱪᱷᱟ, ᱜᱚᱡᱚᱜ ᱜᱩᱨᱩ ᱠᱷᱚᱱ ᱵᱟᱧᱪᱟᱣ ᱞᱟᱹᱜᱤᱫ ᱛᱮ ᱛᱮᱦᱮᱧ ᱫᱚ ᱟᱵᱚᱣᱟᱜ ᱫᱚ ᱠᱟᱱᱟ ᱥᱟᱱᱟᱢ ᱠᱷᱚᱱ ᱞᱟᱹᱴᱩ ᱫᱷᱚᱨᱚᱢ ᱫᱚ ᱢᱟᱹᱡᱷᱤ ᱛᱷᱟᱱ, ᱡᱟᱦᱮᱨ ᱛᱷᱟᱱ᱾ ᱛᱮᱦᱮᱧ ᱮᱱᱟᱱ ᱠᱷᱚᱡ ᱦᱚᱸ ᱡᱮ ᱠᱳᱭ ᱵᱷᱤ ᱠᱟᱢ ᱦᱩᱭᱩᱜ ᱠᱟᱱ ᱛᱟᱦᱮᱸᱜᱼᱟ, ᱥᱚᱵᱥᱮ ᱯᱟᱦᱞᱮ ᱢᱟᱹᱡᱷᱤ ᱛᱷᱟᱱ ᱨᱮᱵᱚ ᱪᱟᱞᱟᱜ ᱠᱟᱱ ᱛᱟᱦᱮᱸᱜᱼᱟ᱾ ᱚᱨ ᱚᱸᱰᱮ ᱵᱚ ᱤᱭᱟᱹᱭᱮᱫ ᱛᱟᱦᱮᱸᱜᱼᱟ᱾ ᱛᱮᱦᱮᱧ ᱦᱚᱸ ᱡᱚᱵ ᱮᱱᱟᱱ 1900, ᱪᱮᱫ ᱠᱚ ᱢᱮᱛᱟᱜᱼᱟ, 47 ᱨᱮ ᱡᱚᱵ ᱟᱝᱨᱮᱡᱽ ᱦᱚᱸᱠᱚ ᱭᱩᱫᱷ ᱞᱮᱫᱟ, ᱪᱮᱫ ᱠᱚ ᱥᱤᱫᱷᱟᱹ ᱠᱟᱹᱱᱩᱱ ᱟᱨ ᱪᱟᱸᱫ ᱵᱷᱳᱭᱨᱳ, ᱟᱝᱨᱮᱡᱽ ᱠᱚ ᱦᱮᱡ ᱮᱱᱟ, ᱚᱱᱟ ᱥᱚᱢᱚᱭ ᱨᱮᱦᱚᱸ ᱩᱱᱠᱩ ᱠᱚᱜᱮ ᱟᱹᱠᱷᱤᱨ ᱥᱮ ᱚᱱᱟ ᱢᱟᱹᱡᱷᱤ ᱛᱷᱟᱱ ᱠᱷᱚᱡ ᱜᱮ ᱵᱟᱪᱞᱟᱣ ᱠᱟᱛᱮ ᱩᱱᱠᱩ ᱦᱚᱸᱠᱚ ᱤᱭᱟᱹ ᱟᱠᱟᱫ ᱠᱚᱣᱟ᱾ ᱛᱮᱦᱮᱧ ᱫᱚᱠᱚ ᱞᱟᱜᱟᱣ ᱟᱠᱟᱫ ᱠᱚᱣᱟ ᱟᱝᱨᱮᱡᱽ ᱫᱚ᱾ ᱟᱸᱡᱚᱢ ᱢᱮ, ᱤᱧ ᱞᱟᱹᱭᱟᱢ ᱠᱟᱱᱟ, ᱡᱚᱵ ᱤᱝᱨᱮᱡᱽ ᱠᱚ ᱦᱮᱡ ᱮᱱᱟ 1947 ᱨᱮ, ᱞᱟᱦᱟᱨᱮ ᱩᱱᱠᱩ ᱪᱮᱫ ᱠᱚ ᱪᱤᱠᱟᱹ ᱠᱮᱫᱟ? ᱚᱱᱟ ᱠᱷᱚᱱ ᱞᱟᱦᱟᱨᱮ, ᱦᱮᱸ, ᱚᱱᱟ ᱠᱷᱚᱱ ᱞᱟᱦᱟᱨᱮ ᱡᱚᱵ ᱠᱚ ᱦᱮᱡ ᱮᱱᱟ, ᱛᱚ ᱯᱮᱦᱞᱟ ᱪᱮᱫ ᱠᱚ ᱪᱤᱠᱟᱹ ᱠᱮᱫᱟ? ᱵᱷᱟᱥᱟ ᱠᱚ ᱪᱮᱫ ᱠᱮᱫᱟ, ᱟᱵᱚᱣᱟᱜ ᱵᱷᱟᱥᱟ᱾ ᱵᱟᱲᱟᱭ ᱜᱮᱭᱟ ᱥᱮ ᱵᱟᱭ ᱵᱟᱲᱟᱭᱟ? ᱵᱷᱟᱥᱟᱭ ᱪᱮᱫᱟ ᱛᱚᱵᱮ ᱱᱤᱡ ᱱᱩᱠᱩ ᱴᱷᱮᱱ ᱯᱟᱦᱞᱮ ᱫᱚ ᱟᱢᱟᱜ ᱚᱲᱟᱜ ᱨᱮ ᱵᱚᱞᱚᱜᱼᱟ, ᱟᱢᱟᱜ ᱚᱲᱟᱜ ᱨᱮᱭᱟᱜ ᱛᱟᱹᱨᱤᱠᱟ ᱵᱩᱡᱷᱟᱹᱣᱟ, ᱛᱚᱵᱮ ᱟᱱᱮ ᱜᱮ᱾ ᱟᱪᱪᱷᱟ, ᱴᱷᱤᱠ ᱜᱮᱭᱟ, ᱟᱹᱰᱤ ᱢᱟᱨᱟᱝ ᱱᱩᱭ ᱵᱚᱭᱦᱟ ᱢᱮᱱ ᱠᱮᱫᱟ ᱵᱚᱞᱮ ᱢᱤᱫᱴᱮᱱ ᱫᱷᱚᱨᱚᱢ ᱫᱚ ᱥᱚᱝᱜᱚᱴᱷᱚᱱ ᱠᱟᱱᱟ᱾ ᱟᱨ ᱥᱟᱹᱦᱤ ᱠᱟᱛᱷᱟ ᱠᱟᱱ ᱜᱮᱭᱟ, ᱟᱵᱚ ᱫᱷᱚᱨᱚᱢ ᱫᱚ ᱢᱤᱫᱴᱮᱱ ᱥᱚᱝᱜᱚᱴᱷᱚᱱ ᱠᱟᱱᱟ, ᱞᱮᱠᱤᱱ ᱟᱵᱚ ᱥᱚᱢᱟᱡᱽ ᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱫᱷᱚᱨᱚᱢ ᱫᱚ ᱪᱮᱫ ᱠᱟᱱᱟ᱾ ᱫᱷᱚᱨᱚᱢ ᱫᱚ ᱠᱷᱟᱹᱞᱤ ᱠᱚ ᱢᱮᱱᱫᱟ ᱵᱚᱞᱮ ᱜᱚᱡᱚᱜ ᱵᱩᱨᱩ ᱠᱷᱚᱱ ᱵᱟᱧᱪᱟᱜ᱾ ᱜᱚᱡᱚᱜ ᱵᱩᱨᱩ ᱠᱷᱚᱱ ᱵᱟᱧᱪᱟᱣ ᱫᱚ ᱵᱟᱝ ᱠᱟᱱᱟ ᱫᱷᱚᱨᱚᱢ ᱫᱚ, ᱢᱤᱫᱴᱮᱱ ᱥᱚᱝᱜᱚᱴᱷᱚᱱ ᱠᱟᱱᱟ᱾ ᱞᱮᱠᱤᱱ ᱱᱩᱠᱩ ᱟᱵᱚ ᱥᱚᱢᱟᱡᱽ ᱨᱮ ᱛᱟᱞᱟ ᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ ᱫᱷᱚᱨᱚᱢ ᱫᱚ ᱢᱤᱫᱴᱮᱱ ᱵᱚᱞᱮ ᱜᱚᱡᱚᱜ ᱵᱩᱨᱩ ᱠᱷᱚᱱ ᱵᱟᱧᱪᱟᱜᱼᱟ᱾ ᱠᱟᱹᱵᱷᱤ ᱜᱮ ᱡᱚᱵ ᱠᱷᱚᱱ ᱡᱚᱱᱚᱢ ᱠᱟᱱ ᱠᱷᱟᱡ ᱫᱚ ᱟᱢ ᱫᱚᱢ ᱜᱚᱡᱚᱜ ᱦᱚᱸᱢ ᱜᱚᱡᱚᱜ ᱜᱮᱭᱟ᱾ ᱟᱨ ᱠᱚ ᱢᱮᱱᱟᱜ ᱠᱚ ᱠᱷᱟᱡ, ᱵᱚᱭᱦᱟ, ᱟᱪᱪᱷᱟ, ᱜᱚᱢᱠᱮ, ᱵᱟᱵᱟ, ᱟᱪᱪᱷᱟ, ᱞᱟᱹᱭ ᱢᱮ, ᱫᱷᱚᱨᱚᱢ ᱪᱮᱫ ᱠᱟᱱ ᱛᱟᱵᱚᱱᱟ? ᱫᱷᱚᱨᱚᱢ ᱫᱚ ᱡᱚᱛᱚ ᱠᱷᱚᱱ ᱞᱟᱹᱴᱩ, ᱡᱮᱭᱥᱮ ᱢᱩᱥᱞᱟᱹ ᱫᱚ ᱦᱟᱨ ᱥᱩᱠᱨᱵᱟᱨ ᱨᱮ ᱠᱚ ᱪᱟᱞᱟᱜ ᱠᱟᱱᱟ ᱱᱮᱣᱟᱡᱽ ᱯᱟᱲᱦᱟᱜ᱾ ᱩᱱᱠᱩ ᱫᱚ ᱚᱸᱰᱮ ᱠᱚ ᱵᱤᱪᱟᱹᱨᱮᱫ ᱠᱟᱱ ᱛᱟᱵᱚᱱᱟ᱾ ᱢᱩᱥᱞᱟᱹᱣᱟᱜ ᱫᱷᱚᱨᱚᱢ᱾ ᱟᱵᱚ ᱦᱚᱲ ᱦᱚᱯᱚᱱᱟᱜ ᱫᱷᱚᱨᱚᱢ ᱫᱚ ᱢᱟᱹᱡᱷᱤ ᱛᱷᱟᱱ ᱠᱟᱱ ᱛᱟᱵᱚᱱᱟ᱾ ᱠᱳᱭ ᱠᱟᱡᱽ ᱠᱟᱨᱛᱟ ᱜᱮ ᱦᱩᱭᱩᱜᱚᱜ ᱠᱟᱱ ᱠᱷᱟᱡ ᱫᱚ ᱢᱟᱹᱡᱷᱤ ᱛᱷᱟᱱ ᱠᱚᱦᱚᱸ ᱢᱟᱹᱡᱷᱤ ᱵᱟᱵᱟ ᱵᱚᱱ ᱟᱫᱮᱥᱟᱭ ᱫᱟ, ᱜᱚᱰᱮᱛ ᱟᱫᱮᱥᱟᱭ ᱠᱟᱱᱟᱭ, ᱡᱟᱢᱟᱭᱮᱫ ᱵᱚᱱᱟ ᱠᱚ, ᱚᱸᱰᱮ ᱵᱚᱱ ᱵᱤᱪᱟᱹᱨ ᱛᱟᱞᱟᱭᱮᱫᱟ, ᱪᱮᱫ ᱵᱚᱱ ᱵᱤᱪᱟᱹᱨ ᱫᱟ, ᱵᱟᱵᱚᱱ ᱵᱤᱪᱟᱹᱨ, ᱡᱚᱡᱚ ᱵᱚᱱ ᱵᱤᱪᱟᱹᱨ, ᱥᱚᱥᱚ ᱵᱚᱱ ᱵᱤᱪᱟᱹᱨ, ᱚᱱᱟ ᱥᱟᱱᱟᱢ ᱠᱷᱚᱱ ᱞᱟᱹᱴᱩᱣᱟᱜ ᱫᱷᱚᱨᱚᱢ ᱫᱚ ᱢᱟᱹᱡᱷᱤ ᱛᱷᱟᱱ ᱠᱚᱣᱟᱜ ᱥᱚᱝᱜᱚᱴᱷᱚᱱ ᱠᱚᱫᱚ ᱪᱮᱫ ᱦᱚᱸ ᱫᱷᱟᱹᱨᱛᱤ ᱨᱮ ᱵᱟᱹᱱᱩᱜᱼᱟ ᱟᱵᱚ ᱥᱟᱱᱛᱷᱟᱞ ᱥᱚᱢᱟᱡᱟᱜ᱾ ᱟᱨ ᱪᱤᱠᱟᱛᱮ ᱦᱚᱲ ᱟᱵᱚ ᱥᱚᱢᱟᱡᱽ ᱨᱮ ᱵᱚᱞᱮ ᱢᱟᱹᱡᱷᱤ ᱛᱷᱟᱱ ᱪᱷᱳᱲ ᱠᱟᱛᱮ ᱮᱴᱟᱜ ᱫᱚᱠᱚ ᱪᱟᱞᱟᱜ ᱠᱟᱱᱟ? ᱪᱮᱫ ᱠᱟᱨᱚᱱ ᱛᱮ? ᱱᱚᱜᱼᱚ ᱱᱚᱝᱠᱟ ᱟᱵᱚ ᱢᱟ ᱦᱚᱲ ᱦᱚᱯᱚᱱ, ᱟᱢᱮᱢ ᱦᱮᱡ ᱮᱱᱟ, ᱱᱤᱛᱚᱜ ᱟᱢᱮᱢ ᱯᱟᱹᱴᱭᱟᱹᱣ ᱠᱤᱫᱤᱧᱟ ᱯᱟᱹᱣᱨᱟᱹ ᱧᱩ ᱛᱮ, ᱡᱤᱞᱮᱢ ᱡᱚᱢ ᱦᱚᱪᱚᱭᱤᱧᱟᱹ᱾ ᱩᱱᱤ ᱴᱷᱮᱡ ᱦᱚᱸ ᱦᱮᱡ ᱮᱱᱟ, ᱩᱱᱤ ᱡᱤᱞ ᱡᱚᱢ ᱦᱚᱪᱚᱧᱟ, ᱯᱟᱹᱣᱨᱟᱹ ᱧᱩ, ᱩᱱᱤ ᱵᱤᱥ ᱵᱤᱥ ᱠᱟᱛᱷᱟᱭ ᱞᱟᱹᱭᱟᱹᱧᱟᱹ᱾ ᱟᱫᱚ ᱱᱚᱣᱟ ᱫᱚ ᱚᱱᱟᱛᱮ ᱟᱵᱚ ᱦᱚᱲ ᱦᱚᱯᱚᱱ ᱫᱚᱵᱚᱱ ᱛᱷᱚᱨᱚᱝ ᱛᱷᱚᱯᱚᱝ ᱪᱟᱵᱟᱭᱮᱱᱟ᱾ ᱚᱠᱟᱴᱟᱜ ᱦᱮᱱᱟᱜ ᱵᱚᱱᱟ? ᱚᱠᱟᱴᱟᱜ ᱨᱮ ᱦᱮᱱᱟᱜ ᱵᱚᱱᱟ ᱟᱵᱚ? ᱤᱥᱟᱹᱭ ᱦᱚᱸᱠᱚ ᱠᱟᱱ ᱜᱮᱭᱟ ᱟᱵᱚ ᱦᱚᱲ ᱜᱮ, ᱦᱟᱹᱨᱭᱟᱹᱲ ᱡᱷᱟᱹᱱᱰᱤ ᱦᱚᱸ ᱦᱚᱲ ᱜᱮ᱾ ᱚᱠᱟ ᱠᱷᱚᱱ ᱡᱚᱱᱢ ᱠᱟᱱᱟ? ᱥᱚᱵᱥᱮ ᱯᱟᱦᱞᱮ ᱡᱚᱱᱢ ᱯᱤᱞᱪᱩ ᱦᱟᱲᱟᱢ ᱯᱤᱞᱪᱩ ᱵᱩᱰᱷᱤ ᱠᱷᱚᱱ ᱡᱚᱱᱢ ᱦᱚᱲ ᱠᱟᱱᱟ ᱵᱚ᱾ ᱟᱫᱚ ᱱᱤᱭᱟᱹ ᱪᱤᱠᱟᱹᱛᱮ ᱵᱟᱠᱚ ᱵᱩᱡᱷᱟᱹᱣ ᱮᱫᱟ? ᱛᱮᱦᱮᱧ ᱵᱟᱠᱚ ᱵᱩᱡᱷᱟᱹᱣ ᱮᱫᱟ᱾ ᱱᱚᱜᱼᱚᱭ ᱟᱵᱚ ᱢᱟ ᱡᱤᱞ ᱦᱟᱹᱠᱩ ᱥᱤᱢ ᱵᱚᱱ ᱟᱹᱥᱩᱞᱮᱫ ᱠᱚᱣᱟ ᱟᱵᱚ ᱜᱮ, ᱥᱩᱠᱨᱤ ᱵᱚᱱ ᱟᱹᱥᱩᱞᱮᱫ ᱠᱚᱣᱟ ᱟᱵᱚ ᱜᱮ, ᱢᱚᱜᱚᱨ ᱥᱚᱣᱟᱫ ᱫᱚᱵᱚᱱ ᱟᱹᱭᱠᱟᱹᱣ ᱟᱠᱟᱫ ᱜᱮᱭᱟ᱾ ᱯᱟᱹᱣᱨᱟᱹ ᱦᱚᱸᱵᱚᱱ ᱤᱭᱟᱹᱣ ᱠᱟᱜᱼᱟ, ᱥᱚᱣᱟᱫ ᱵᱚᱱ ᱟᱹᱭᱠᱟᱹᱣ ᱠᱟᱜᱼᱟ᱾ ᱢᱟᱥᱮ ᱡᱟᱦᱟᱸᱭ ᱦᱚᱲ ᱢᱮᱱ ᱢᱮ, "ᱤᱧ ᱥᱚᱣᱟᱫ ᱤᱧ ᱟᱹᱭᱠᱟᱹᱣ ᱠᱟᱫᱟ", ᱟᱢ ᱫᱚ ᱢᱤᱫᱴᱮᱡ ᱫᱤᱠᱩᱭ ᱦᱮᱡ ᱮᱱᱟ, 1 ᱠᱤᱞᱳ ᱢᱮᱱᱫᱟ, "ᱦᱮ ᱦᱳ ᱢᱟᱹᱡᱷᱤ, ᱡᱟ ᱫᱟᱨᱩ ᱞᱮᱞᱮ", ᱟᱢ ᱨᱮᱱ ᱟᱹᱭ ᱢᱟᱹᱭ ᱴᱷᱮᱡ ᱫᱚ ᱦᱮᱡ ᱠᱟᱛᱮ ᱯᱟᱱᱛᱮ ᱠᱟᱛᱮ ᱜᱟᱞᱢᱟᱨᱟᱜᱼᱟᱭ᱾ ᱠᱟᱱᱟ ᱥᱮ ᱵᱟᱝ ᱱᱚᱣᱟ ᱫᱷᱟᱹᱨᱛᱤ ᱨᱮ? ᱦᱟᱨ ᱴᱚᱞᱟ ᱨᱮ ᱟᱵᱚ ᱦᱚᱲ ᱦᱚᱯᱚᱱᱟᱜ ᱠᱟᱱᱟ, ᱞᱟᱹᱴᱩ ᱵᱤᱡᱽᱱᱮᱥ ᱠᱟᱱ ᱛᱟᱵᱚᱱᱟ ᱯᱟᱹᱣᱨᱟᱹ᱾ ᱥᱚᱣᱟᱫ ᱵᱚᱱ ᱮᱢ ᱫᱟ ᱪᱤᱠᱟᱹᱛᱮ? ᱞᱟᱹᱴᱩ ᱵᱤᱡᱽᱱᱮᱥ ᱠᱟᱱ ᱛᱟᱵᱚᱱᱟ, ᱛᱚ ᱟᱵᱚᱣᱟᱜ ᱵᱤᱠᱟᱥ ᱫᱚ ᱚᱠᱚᱨ? ᱚᱠᱚᱨ ᱛᱟᱵᱚᱱ? ᱦᱚᱸᱜᱼᱚ ᱱᱚᱣᱟ ᱛᱮᱜᱮ ᱟᱢ ᱢᱟᱭ ᱠᱩᱞ ᱠᱟ ᱵᱟᱹᱱᱩᱜ ᱛᱟᱢᱟ ᱯᱟᱹᱣᱨᱟᱹ, ᱥᱤᱢ, ᱦᱟᱺᱰᱤ᱾ ᱟᱢᱮ ᱠᱩᱞ ᱢᱤᱫ ᱜᱤᱞᱟᱹᱥ ᱨᱮ ᱢᱟᱭ ᱠᱤᱨᱤᱧ ᱠᱮᱫ ᱢᱮ, ᱟᱢᱨᱮᱱ ᱟᱹᱭ ᱢᱟᱹᱭ ᱴᱷᱮᱱ ᱢᱚᱡᱽ ᱜᱮ ᱜᱟᱞᱢᱟᱨᱟᱣ᱾ ᱢᱟᱥᱮ ᱟᱵᱚ ᱦᱚᱲ ᱦᱚᱯᱚᱱ ᱨᱮ ᱯᱩᱨᱟ ᱫᱷᱟᱹᱨᱛᱤ ᱵᱚᱱ ᱫᱟᱬᱟ ᱵᱟᱲᱟᱭ ᱠᱟᱱᱟ, ᱟᱪᱪᱷᱟ ᱦᱩᱭᱩᱜᱚᱜ ᱠᱟᱱᱟ ᱥᱮ ᱵᱟᱝ? ᱵᱟᱢ ᱯᱟᱹᱛᱭᱟᱹᱜ ᱠᱟᱱ ᱠᱷᱟᱱ ᱫᱮᱞᱟ ᱱᱤᱛ ᱤᱧ ᱩᱫᱩᱜ ᱟᱢᱟ᱾ ᱱᱚᱣᱟ ᱫᱷᱟᱹᱨᱛᱤ ᱨᱮ ᱟᱫᱚ ᱟᱵᱚᱣᱟᱜ ᱥᱚᱝᱜᱚᱴᱷᱚᱱ ᱛᱮᱦᱮᱧ ᱵᱟᱹᱱᱩᱜᱼᱟ᱾ ᱛᱮᱦᱮᱧ ᱥᱚᱝᱜᱚᱴᱷᱚᱱ ᱚᱠᱚᱨ ᱛᱟᱵᱚᱱ? ᱦᱮᱸ᱾ ᱡᱟᱦᱟᱸᱭ ᱦᱚᱲ ᱵᱤᱠᱟᱥ ᱞᱟᱜᱟᱜ ᱮ ᱢᱮᱛᱟᱣᱟᱜ ᱢᱮᱭᱟᱭ, ᱢᱮᱛᱟᱢ ᱢᱮᱱᱫᱟ ᱦᱚᱲ ᱱᱚᱣᱟ ᱫᱚ ᱡᱮᱭᱥᱮ ᱱᱩᱭ ᱥᱤᱵ ᱱᱚᱱᱫᱚᱱ ᱤᱭᱟᱹ ᱛᱮᱭ ᱨᱚᱲ ᱮᱫᱟ ᱱᱚᱣᱟ ᱴᱚᱞᱟ ᱨᱮ᱾ ᱢᱚᱜᱚᱨ ᱛᱮᱦᱮᱧ ᱱᱩᱭ ᱠᱚ ᱵᱤᱨᱳᱫ ᱠᱮᱫ ᱛᱟᱭᱟ᱾ ᱟᱪᱪᱷᱟ, ᱟᱫᱚ ᱪᱮᱫᱟᱜ ᱠᱚ ᱵᱤᱨᱳᱫ ᱠᱮᱫ ᱛᱟᱭᱟ? ᱥᱤᱵ ᱱᱚᱱᱫᱚᱱ ᱮ ᱨᱚᱲᱮᱫ ᱠᱟᱱ, ᱥᱟᱹᱦᱤ ᱨᱚᱲ ᱫᱟ, ᱜᱟᱞᱟᱛ ᱨᱚᱲ ᱫᱟ? ᱥᱟᱹᱦᱤ ᱨᱚᱲ, ᱥᱟᱹᱦᱤ ᱡᱚᱜᱚ ᱨᱮ ᱨᱚᱲ ᱠᱷᱟᱱ ᱩᱱᱤ ᱜᱟᱞᱟᱛ ᱠᱚ ᱵᱩᱡᱷᱟᱹᱣ ᱮᱫᱟ᱾ ᱤᱧ ᱦᱚᱸ ᱜᱟᱞᱟᱛ ᱜᱤᱧ ᱵᱩᱡᱷᱟᱹᱣ ᱮᱫᱟ᱾ ᱚᱱᱟ ᱨᱮᱧ ᱪᱟᱞᱟᱜ ᱠᱟᱱ ᱠᱷᱟᱱ ᱯᱟᱹᱣᱨᱟᱹ ᱵᱟᱹᱧ ᱯᱟᱲᱟᱜ, ᱥᱤᱢ ᱡᱤᱞ ᱵᱟᱹᱧ ᱯᱟᱲᱟᱜ᱾ ᱱᱚᱣᱟ ᱨᱮ ᱯᱩᱨᱟᱹ ᱯᱨᱤᱛᱷᱤᱵᱤ ᱨᱮ ᱟᱵᱚ ᱦᱚᱲ ᱦᱚᱯᱚᱱᱟᱜ ᱤᱧ ᱜᱟᱞᱢᱟᱨᱟᱜ ᱠᱟᱱᱟ, ᱚᱠᱟᱴᱟᱜ ᱴᱚᱞᱟ ᱨᱮᱭᱟᱜ ᱵᱟᱝ ᱠᱟᱱᱟ᱾ ᱟᱨ ᱛᱮᱦᱮᱧ ᱱᱚᱣᱟ ᱥᱟᱨᱱᱟ ᱫᱷᱚᱨᱚᱢ ᱨᱮ ᱤᱭᱟᱹᱭ ᱢᱮ, ᱜᱟᱯᱟ ᱠᱷᱚᱱ ᱯᱟᱹᱣᱨᱟᱹ ᱧᱩ ᱟᱭᱳ ᱦᱚᱲ ᱠᱚ ᱵᱟᱹᱜᱤᱭᱟᱠᱚ ᱦᱚᱪᱚ ᱠᱚᱣᱟ ᱵᱟᱵᱟ ᱦᱚᱲ᱾ ᱱᱚᱣᱟ ᱨᱤᱛᱤ ᱠᱟᱱᱟ ᱟᱵᱚ ᱦᱚᱲᱟᱜ᱾ ᱟᱪᱪᱷᱟ, ᱠᱟᱱᱟ ᱥᱮ ᱵᱟᱝ? ᱥᱤᱢ ᱵᱚ ᱟᱹᱥᱩᱞᱮᱫ ᱠᱚᱣᱟ ᱥᱮ ᱵᱟᱝ? ᱥᱩᱠᱨᱤ ᱵᱚ ᱟᱹᱥᱩᱞᱮᱫ ᱠᱚᱣᱟ ᱥᱮ ᱵᱟᱝ? ᱥᱩᱠᱨᱤ ᱵᱚ ᱟᱹᱥᱩᱞᱮᱫ ᱠᱚᱣᱟ ᱥᱮ ᱵᱟᱝ? ᱢᱮᱨᱚᱢ ᱵᱚ ᱥᱚᱣᱟᱫ ᱵᱚ ᱟᱹᱭᱠᱟᱹᱣ ᱠᱟᱜᱼᱟ? ᱯᱟᱹᱣᱨᱟᱹ ᱵᱚᱱ ᱛᱤᱠᱤ ᱠᱟᱜᱼᱟ, ᱥᱚᱣᱟᱫ ᱵᱚ ᱟᱹᱭᱠᱟᱹᱣ ᱠᱟᱜᱼᱟ? ᱟᱨ ᱥᱚᱣᱟᱫ ᱵᱚ ᱟᱹᱭᱠᱟᱹᱣ ᱞᱮᱠᱷᱟᱱ ᱵᱟᱢ ᱱᱚᱠᱚᱨ ᱵᱮᱱᱟᱣ ᱠᱟᱫᱟᱢ ᱥᱮ, ᱮᱲᱮ ᱫᱤᱠᱩ ᱠᱟᱱᱟᱢ, ᱟᱢ ᱦᱮᱡ ᱠᱟᱱᱟᱢ ᱟᱢ, ᱟᱨ ᱤᱧ ᱪᱟᱞ ᱥᱮᱛᱨᱟ ᱟᱹᱜᱩ ᱛᱮ᱾ ᱟᱵᱚ ᱮᱠᱛᱟ ᱞᱟᱹᱜᱤᱫ ᱪᱮᱫ ᱡᱟᱹᱨᱩᱨᱤᱭᱟ? ᱮᱠᱛᱟ ᱫᱚ ᱱᱚᱣᱟ ᱢᱟᱹᱡᱷᱤ ᱛᱷᱟᱱ ᱠᱟᱱ ᱛᱟᱵᱚᱱᱟ, ᱱᱚᱰᱮ ᱵᱚᱱ ᱫᱩᱲᱩᱵ ᱟᱵᱚᱱ, ᱯᱟᱱᱛᱮ ᱟᱵᱚᱱ, ᱜᱟᱞᱢᱟᱨᱟᱣ, ᱵᱮᱥ ᱵᱟᱹᱲᱤᱡ ᱥᱟᱱᱟᱢᱟᱜ ᱱᱚᱰᱮ ᱜᱮ ᱦᱩᱭᱩᱜᱚᱜ ᱠᱟᱱ ᱛᱟᱵᱚᱱᱟ᱾ ᱡᱚᱜᱽ, ᱡᱟᱡᱚᱱ, ᱵᱤᱦᱟ, ᱥᱟᱫᱤ, ᱡᱮᱛᱱᱟ ᱢᱟᱹᱡᱷᱤ ᱛᱷᱟᱱ ᱨᱮᱜᱮ ᱦᱩᱭᱩᱜᱚᱜ ᱠᱟᱱ ᱛᱟᱵᱚᱱᱟ᱾ ᱚᱠᱟᱨᱮ ᱦᱩᱭᱩᱜ ᱠᱟᱱ ᱛᱟᱵᱚᱱᱟ ᱢᱟᱥᱮ ᱢᱮᱱ ᱯᱮ? ᱚᱠᱟᱨᱮ ᱦᱩᱭᱩᱜᱚᱜ ᱠᱟᱱ ᱛᱟᱵᱚᱱᱟ? ᱢᱟᱹᱡᱷᱤ ᱛᱷᱟᱱ ᱨᱮᱜᱮ ᱛᱷᱚᱨ᱾ ᱦᱮᱸ᱾ ᱟᱨ ᱪᱮᱠᱟ ᱱᱩᱠᱩ ᱥᱚᱢᱟᱡᱽ ᱨᱮᱱ ᱦᱚᱲ ᱪᱮᱠᱟ ᱟᱢ ᱪᱮᱫ ᱟᱢᱟᱜ ᱵᱮᱠᱛᱤᱜᱚᱛ ᱟᱫᱚ ᱚᱱᱮ ᱵᱮᱠᱛᱤᱜᱚᱛ ᱚᱱᱮ ᱵᱮᱥ ᱛᱮ ᱢᱮᱛᱟᱣᱟᱭ ᱠᱟᱱ ᱠᱷᱟᱡ ᱢᱟ ᱵᱟᱭ ᱵᱩᱡᱷᱟᱹᱣᱮᱫ ᱠᱟᱱ, ᱚᱱᱟ ᱯᱟᱹᱣᱨᱟᱹ ᱵᱟᱹᱧ ᱯᱟᱲᱟᱜᱼᱟ ᱦᱟᱸᱜ᱾ ᱞᱟᱹᱴᱩ ᱠᱟᱛᱷᱟ ᱢᱟ ᱚᱱᱟ ᱠᱟᱱ᱾ ᱞᱟᱹᱴᱩᱣᱟᱜ ᱫᱷᱚᱨᱚᱢ ᱠᱟᱱᱟ ᱚᱱᱟ, ᱯᱟᱹᱣᱨᱟᱹ ᱵᱟᱹᱧ ᱯᱟᱲᱟᱜᱼᱟ᱾ ᱟᱪᱪᱷᱟ, ᱴᱷᱤᱠ, ᱟᱹᱰᱤ ᱱᱟᱯᱟᱭ ᱠᱟᱛᱷᱟ᱾ ᱟᱢᱟᱜ ᱧᱩᱛᱩᱢ ᱪᱮᱫ ᱛᱟᱦᱮᱸ ᱠᱟᱱᱟ? ᱤᱧᱟᱹᱝ ᱥᱚᱵᱷᱟᱱᱚᱱ ᱴᱩᱰᱩ᱾ ᱴᱷᱤᱠ᱾ ᱢᱟᱹᱨᱤᱭᱟᱹ ᱥᱟᱱᱛᱷᱟᱞᱤ᱾ ᱟᱹᱰᱤ ᱱᱟᱯᱟᱭ ᱠᱟᱛᱷᱟᱭ ᱨᱚᱲ ᱠᱮᱫᱟ᱾ ᱡᱤᱛᱱᱟ ᱵᱷᱤ ᱟᱯᱮ ᱧᱮᱞᱮᱫ ᱠᱟᱱ ᱠᱷᱟᱱ ᱱᱤᱭᱟᱹ ᱵᱷᱤᱰᱤᱭᱳ ᱥᱮᱭᱟᱨ ᱯᱮ᱾ ᱟᱨ ᱱᱩᱠᱩ ᱱᱚᱰᱮ ᱠᱚᱲᱟ ᱢᱮᱱᱟᱜ ᱠᱚᱣᱟ᱾ ᱟᱨ ᱱᱚᱰᱮᱱ ᱠᱚ ᱠᱟᱱ ᱜᱮᱭᱟ ᱯᱮ? ᱟᱪᱪᱷᱟ, ᱱᱚᱰᱮ ᱪᱮᱫ ᱡᱷᱟᱜᱽᱲᱟ ᱦᱩᱭ ᱠᱟᱱ, ᱪᱮᱫ ᱠᱟᱨᱚᱱ ᱛᱮ ᱦᱩᱭ ᱠᱟᱱᱟ? ᱪᱮᱫ ᱠᱟᱨᱚᱱ ᱛᱮ ᱦᱩᱭ ᱠᱟᱱᱟ ᱡᱷᱟᱜᱽᱲᱟ? ᱡᱷᱟᱜᱽᱲᱟ ᱫᱚ ᱱᱚᱰᱮ ᱫᱚ ᱪᱮᱫ ᱵᱟᱨᱮᱛᱮ ᱦᱩᱭ ᱠᱟᱱᱟ? ᱤᱧ ᱢᱟ ᱮᱱᱛᱮ ᱵᱟᱦᱨᱮ ᱛᱟᱦᱮᱸ ᱠᱟᱱᱟ, ᱡᱟᱱᱠᱟᱨᱤ ᱵᱟᱹᱱᱩᱜ ᱛᱤᱧᱟᱹ᱾ ᱟᱢ ᱵᱚᱭᱦᱟ ᱞᱟᱹᱭ ᱢᱮ, ᱟᱢ ᱫᱚᱢ ᱛᱟᱦᱮᱸ ᱠᱟᱱ ᱜᱮᱭᱟ ᱡᱟᱹᱱᱤᱡ᱾ ᱵᱟᱞᱮ ᱵᱟᱰᱟᱭᱟ ᱟᱞᱮ ᱫᱚ ᱩᱱᱟᱹᱜ ᱫᱚ᱾ ᱪᱮᱫ ᱤᱧ ᱢᱮᱱᱟ, ᱟᱵᱚ ᱥᱚᱢᱟᱡᱽ ᱛᱟᱞᱟ ᱨᱮᱱ ᱠᱚᱲᱟ ᱦᱮᱸ ᱱᱚᱝᱠᱟ ᱯᱟᱲᱦᱟᱣ ᱠᱟᱱᱟ ᱠᱚ, ᱛᱤᱱᱟᱹᱜ ᱠᱟᱛᱮ ᱯᱮ ᱯᱟᱲᱦᱟᱣ ᱠᱟᱱᱟ ᱯᱮ? ᱵᱟᱞᱮ ᱯᱟᱲᱦᱟᱣ ᱠᱟᱱᱟ᱾ ᱵᱚᱞᱮ ᱟᱠᱚᱣᱟᱜ ᱟᱛᱳ ᱨᱮᱱᱟᱜ ᱜᱮ ᱵᱟᱠᱚ ᱵᱟᱲᱟᱭᱟ᱾ ᱱᱚᱰᱮ ᱩᱱᱟᱹᱜ ᱦᱚᱲ ᱠᱚ ᱡᱟᱢᱟᱣ ᱟᱠᱟᱱᱟ, ᱟᱞᱮ ᱩᱱᱟᱹᱜ ᱠᱟᱹᱴᱷᱤᱭᱟᱹᱲ ᱡᱤᱞᱟᱹ ᱠᱷᱚᱱ ᱦᱮᱡ ᱟᱠᱟᱱ, ᱞᱮᱠᱤᱱ ᱱᱚᱰᱮᱱ ᱠᱚ ᱠᱚᱲᱟ ᱵᱟᱠᱚ ᱵᱟᱲᱟᱭᱟ ᱪᱮᱫ ᱜᱮ᱾ ᱟᱫᱚ ᱪᱮᱫ ᱤᱧ ᱢᱮᱱᱟ, ᱟᱫᱚ ᱪᱮᱫ ᱤᱧ ᱢᱮᱱᱟ, ᱤᱧ ᱦᱚᱸ ᱱᱩᱠᱩ ᱠᱚᱴᱷᱮᱱ ᱜᱟᱞᱢᱟᱨᱟᱣ ᱛᱮ ᱤᱧ ᱦᱚᱸ ᱫᱤᱢᱟᱜᱽ ᱜᱮ ᱵᱟᱝ ᱠᱟᱹᱢᱤ ᱠᱟᱱᱟ᱾ ᱵᱚᱞᱮ ᱚᱠᱚᱭ ᱡᱟᱦᱟᱱᱟᱜ ᱠᱩᱞᱤᱭᱮᱢ ᱚᱱᱟ ᱨᱮᱱᱟᱜ ᱩᱛᱛᱚᱨ ᱜᱮ ᱵᱟᱝ᱾ ᱥᱤᱱ ᱨᱮᱱ ᱫᱚ ᱚᱠᱚᱭ ᱥᱮ ᱩᱱᱤᱧ ᱠᱩᱞᱤ ᱠᱟᱱ ᱜᱮ᱾ ᱟᱪᱪᱷᱟ, ᱱᱚᱛᱮ ᱦᱤᱡᱩᱜ ᱢᱮ᱾ ᱡᱚ ᱡᱷᱟᱜᱽᱲᱟ ᱦᱩᱭ ᱠᱟᱱᱟ ᱵᱟᱝ, ᱱᱤᱛᱚᱜ ᱟᱯᱮᱧ ᱞᱟᱹᱭ ᱟᱯᱮ ᱠᱟᱱᱟ, ᱱᱩᱭ ᱠᱟᱨᱚᱱ ᱛᱮᱜᱮ ᱦᱩᱭ ᱠᱟᱱᱟ ᱱᱤᱭᱟᱹ ᱟᱵᱚ ᱥᱚᱢᱟᱡᱽ ᱛᱟᱞᱟᱨᱮ᱾ ᱴᱷᱤᱠ ᱜᱮᱭᱟ, ᱟᱫᱚ ᱱᱩᱭ ᱴᱷᱮᱱ ᱵᱚᱱ ᱠᱩᱞᱤᱭᱮᱭᱟ ᱵᱚᱞᱮ ᱪᱮᱫ ᱠᱟᱨᱚᱱ ᱛᱮ ᱡᱷᱟᱜᱽᱲᱟ ᱦᱩᱭ ᱠᱟᱱᱟ, ᱪᱮᱫᱟᱜ ᱡᱷᱟᱜᱽᱲᱟᱢ ᱩᱛᱟᱹᱱ ᱠᱮᱫᱟ ᱥᱮ ᱵᱟᱝ?